ᱯᱟᱨᱜᱟᱱᱟ ᱟᱲᱟᱝ, ᱯᱟᱨᱜᱟᱱᱟ ᱠᱚᱣᱟᱜ ᱜᱮ ᱯᱟᱨᱜᱟᱱᱟ ᱟᱲᱟᱝ ᱪᱮᱱᱮᱞ᱾ ᱛᱮᱦᱮᱧᱟᱜ ᱠᱷᱚᱵᱚᱨ 10-11 ᱚᱠᱴᱳᱵᱚᱨ 2021 ᱢᱟᱹᱦᱤᱛ ᱨᱚᱵᱤᱵᱟᱨ ᱥᱳᱢᱵᱟᱨ ᱵᱟᱨ ᱫᱤᱱ ᱫᱷᱩᱨᱤᱭᱟ ᱡᱷᱟᱲᱠᱷᱚᱸᱰ ᱨᱟᱡᱽᱡᱚ ᱫᱩᱢᱠᱟ ᱡᱮᱞᱟ ᱫᱩᱢᱠᱟ ᱠᱟᱨᱦᱟᱲ ᱵᱤᱞ ᱟᱹᱛᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱷᱟᱲᱠᱷᱚᱸᱰ ᱯᱚᱱᱚᱛ ᱨᱮᱱ ᱢᱟᱨᱛᱮ ᱠᱚ ᱦᱟᱛᱮ ᱢᱤᱫ ᱵᱟᱨ ᱫᱟᱢᱟᱱ ᱠᱷᱟᱡᱟᱜ ᱥᱟᱹᱦᱤᱡ ᱜᱟᱞᱢᱟᱨᱟᱣ ᱠᱚ ᱫᱚᱦᱚ ᱞᱮᱫᱼᱟ᱾ ᱢᱟᱨᱟᱝ ᱯᱮᱲᱟ ᱞᱮᱠᱟᱛᱮ ᱛᱟᱦᱮᱸ ᱠᱟᱱᱟᱭ ᱢᱟᱱᱚᱛᱟᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱢᱟᱱᱚᱛᱟᱱ ᱯᱚᱥᱪᱤᱢ ᱵᱚᱝᱜᱚ ᱯᱚᱱᱚᱛ ᱯᱟᱨᱜᱟᱱᱟ ᱨᱚᱵᱤᱱ ᱴᱩᱰᱩ, ᱯᱚᱥᱪᱤᱢ ᱵᱚᱝᱜᱚ ᱯᱚᱱᱚᱛ ᱡᱚᱜᱽ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱯᱚᱥᱪᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱡᱷᱟᱲᱠᱷᱚᱸᱰ ᱯᱚᱱᱚᱛ ᱯᱟᱨᱜᱟᱱᱟ ᱥᱟᱦᱮᱵ ᱴᱩᱰᱩ, ᱥᱟᱱᱛᱟᱞ ᱯᱚᱨᱜᱚᱱᱟ ᱜᱚᱰᱮᱛ ᱪᱩᱱᱠᱚ ᱴᱩᱰᱩ, ᱟᱨᱦᱚᱸ ᱟᱭᱢᱟ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚᱵᱚ ᱧᱮᱞ ᱜᱚᱫ ᱞᱟᱹᱜᱤᱫ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱫᱟᱢᱟᱱ ᱠᱟᱛᱷᱟ ᱠᱚ᱾ ᱠᱟᱛᱮ ᱚᱠᱟ ᱵᱚ ᱜᱟᱞᱢᱟᱨᱟᱣ ᱜᱚᱴᱟ ᱠᱮᱫᱟ ᱡᱮ ᱟᱵᱚᱣᱟᱜ ᱵᱷᱚᱵᱤᱥᱥᱚᱛ ᱨᱮ ᱪᱮᱫ ᱫᱚᱵᱚ ᱧᱮᱧᱟᱢ ᱠᱟᱱᱟ, ᱟᱵᱚᱣᱟᱜ ᱮᱢᱥ ᱮᱱᱰ ᱚᱵᱡᱮᱠᱴᱥ ᱚᱠᱟ ᱠᱟᱱᱟ, ᱚᱱᱟ ᱱᱟᱯᱟᱭ ᱥᱟᱺᱦᱤᱡ ᱟᱵᱚ ᱯᱚᱱᱚᱛ ᱯᱟᱨᱜᱟᱱᱟ ᱵᱟᱵᱟ ᱵᱮᱝᱜᱚᱞ ᱨᱤᱱᱤᱡ ᱮ ᱞᱟᱹᱭ ᱵᱩᱡᱷᱟᱹᱣᱟᱫ ᱵᱚᱣᱟ, ᱟᱸᱡᱚᱢ ᱠᱮᱫᱟ ᱵᱚ᱾ ᱚᱱᱟᱨᱮ ᱠᱟᱹᱢᱤ ᱦᱚᱨᱟ ᱠᱚ ᱟᱹᱰᱤ ᱴᱷᱤᱠᱟᱹ ᱵᱩᱴᱟᱹ ᱥᱟᱺᱦᱤᱡ ᱮᱡᱮᱱᱰᱟ ᱛᱮᱭᱟᱨ ᱠᱟᱛᱮ, ᱟᱫᱚ ᱜᱚᱴᱟ ᱨᱮᱜᱮ ᱡᱟᱦᱟᱸ ᱨᱮᱜᱮ ᱵᱚ ᱫᱩᱲᱩᱵ, ᱡᱮᱢᱚᱱ ᱚᱱᱟ ᱮᱡᱮᱱᱰᱟ ᱫᱚ ᱱᱟᱯᱟᱭ ᱥᱟᱺᱦᱤᱡ ᱵᱚ ᱯᱩᱨᱟᱹᱣ ᱫᱟᱲᱮᱭᱟᱜ ᱢᱟ, ᱱᱚᱝᱠᱟᱱ ᱢᱤᱫᱴᱮᱱ ᱤᱱᱥᱴᱨᱟᱠᱥᱚᱱ ᱮᱢ ᱠᱮᱫᱟ, ᱚᱠᱟ ᱤᱱᱥᱴᱨᱟᱠᱥᱚᱱ ᱤᱧ ᱦᱚᱧ ᱠᱩᱥᱤᱭᱟᱫᱟ᱾ ᱟᱫᱚ ᱚᱱᱟᱛᱮ ᱛᱮᱦᱮᱧ ᱱᱚᱰᱮᱱᱟᱜ ᱚᱠᱟ ᱵᱚᱰᱤ ᱠᱚ ᱛᱟᱦᱮᱸ ᱠᱟᱱᱟ, ᱚᱱᱟ ᱤᱱᱥᱴᱨᱟᱠᱥᱚᱱ ᱠᱚ ᱡᱟᱛᱮ ᱵᱷᱟᱜᱮ ᱴᱷᱤᱠ ᱞᱮᱠᱟᱛᱮ ᱠᱚ ᱥᱟᱢᱴᱟᱣ ᱠᱟᱛᱮ ᱠᱚ ᱠᱟᱹᱢᱤ ᱫᱟᱲᱮᱭᱟᱜ ᱢᱟ, ᱚᱱᱟ ᱵᱚᱰᱤ ᱪᱮᱛᱟᱱ ᱨᱮᱦᱚᱸ, ᱡᱷᱟᱲᱠᱷᱚᱸᱰ ᱨᱮᱭᱟᱜ ᱵᱚᱰᱤ ᱪᱮᱛᱟᱱ ᱨᱮᱦᱚᱸ ᱠᱟᱹᱡ ᱜᱟᱞᱢᱟᱨᱟᱣ ᱦᱩᱭᱮᱱᱟ᱾ ᱟᱨ ᱱᱚᱣᱟ ᱥᱟᱱᱛᱟᱞ ᱯᱚᱨᱜᱚᱱᱟ ᱨᱮ ᱛᱤᱱᱟᱹᱜ ᱰᱤᱥᱴᱨᱤᱠᱴ ᱢᱮᱱᱟᱜᱼᱟ, ᱰᱤᱥᱴᱨᱤᱠᱴ ᱨᱮᱭᱟᱜ ᱵᱚᱰᱤ ᱠᱚ ᱟᱹᱰᱤ ᱱᱟᱯᱟᱭ ᱥᱟᱺᱦᱤᱡ, ᱚᱱᱟ ᱥᱟᱶᱛᱮ ᱡᱷᱟᱲᱠᱷᱚᱸᱰ ᱨᱮᱭᱟᱜ ᱟᱨᱚ ᱵᱟᱦᱨᱮ ᱰᱤᱥᱴᱨᱤᱠᱴ ᱠᱚ ᱨᱮᱭᱟᱜ ᱵᱚᱰᱤ ᱦᱚᱸ ᱪᱮᱛᱟᱱ ᱨᱮᱦᱚᱸ ᱜᱟᱞᱢᱟᱨᱟᱣ ᱵᱷᱟᱜᱮ ᱴᱷᱤᱠ ᱦᱩᱭ ᱠᱟᱱᱟ᱾ ᱱᱚᱣᱟ ᱵᱚᱰᱤ ᱠᱚ ᱱᱤᱛᱚᱜ ᱫᱚ ᱚᱠᱟ ᱚᱵᱡᱮᱠᱴ ᱢᱮᱱᱟᱜ ᱛᱟᱵᱚᱣᱟ, ᱟᱵᱚ ᱚᱠᱟ ᱵᱚ ᱧᱟᱧᱟᱢ ᱠᱟᱱᱟ, ᱚᱱᱟ ᱧᱟᱧᱟᱢ ᱫᱚ ᱟᱹᱰᱤ ᱩᱛᱟᱹᱨ ᱠᱟᱹᱢᱤ ᱜᱮ ᱜᱚᱵᱷᱢᱮᱱᱴ ᱦᱚᱸᱭ ᱠᱟᱹᱢᱤ ᱫᱟᱲᱮᱭᱟᱵᱚᱣᱟ᱾ ᱜᱚᱵᱷᱢᱮᱱᱴ ᱨᱮ, ᱟᱵᱚ ᱫᱚ ᱜᱚᱵᱷᱢᱮᱱᱴ ᱨᱮᱱ ᱦᱚᱲ ᱠᱟᱱ ᱜᱮᱭᱟᱵᱚ, ᱟᱵᱚ ᱫᱚ ᱮᱴᱟᱜ ᱡᱟᱹᱛ ᱫᱚ ᱵᱟᱝ ᱠᱟᱱᱟ ᱥᱮ ᱮᱴᱟᱜ ᱵᱟᱥ ᱤᱭᱟᱹ ᱫᱚ ᱵᱟᱝ ᱠᱟᱱᱟ, ᱱᱚᱰᱮᱱᱤᱡ ᱠᱟᱹᱱᱟᱹᱧ᱾ ᱱᱚᱰᱮᱱᱤᱡ ᱜᱚᱵᱷᱢᱮᱱᱴ ᱡᱩᱫᱤ ᱮᱴᱟᱜ ᱠᱚ ᱡᱟᱦᱟᱱᱟᱜ ᱠᱟᱹᱢᱤ ᱮᱢᱟ ᱠᱚ ᱠᱟᱱᱟ, ᱥᱚᱦᱚᱫ ᱮᱢᱟ ᱠᱚ ᱠᱟᱱᱟ, ᱟᱵᱚ ᱦᱚᱸ ᱚᱱᱟ ᱥᱚᱢᱚᱭ ᱨᱮᱱ ᱯᱩᱨᱟᱹ ᱚᱫᱷᱤᱠᱟᱨᱤ ᱠᱟᱱᱟ ᱵᱚ᱾ ᱚᱱᱟ ᱚᱫᱷᱤᱠᱟᱨ ᱠᱚ ᱦᱟᱛᱟᱣ ᱞᱟᱹᱜᱤᱫ ᱚᱠᱟ ᱠᱟᱹᱢᱤ ᱠᱚᱨᱢᱚᱥᱩᱪᱤ ᱠᱚ ᱯᱚᱱᱚᱛ ᱯᱟᱨᱜᱟᱱᱟ ᱵᱟᱵᱟ ᱵᱷᱟᱜᱮ ᱴᱷᱤᱠ ᱠᱚ ᱞᱟᱹᱭ ᱠᱟᱫᱟ ᱱᱟᱝ, ᱚᱱᱟ ᱫᱚ ᱦᱟᱛᱟᱣ ᱜᱮ ᱦᱩᱭᱩᱜ ᱛᱟᱵᱚᱣᱟ᱾ ᱡᱩᱫᱤ ᱟᱡᱛᱮ ᱵᱟᱭ ᱮᱢᱚᱜᱼᱟ, ᱚᱱᱟ ᱞᱟᱹᱜᱤᱫ ᱨᱮᱦᱚᱸ ᱡᱩᱢᱤᱫ ᱫᱟᱲᱮ ᱡᱚᱜᱟᱲ ᱦᱩᱭᱩᱜᱼᱟ ᱱᱟᱝ᱾ ᱟᱨ ᱡᱩᱢᱤᱫ ᱫᱟᱲᱮ ᱡᱚᱜᱟᱲ ᱠᱷᱟᱱ ᱜᱮ ᱟᱵᱚᱣᱟᱜ ᱥᱟᱝᱜᱚᱴᱷᱚᱱᱤᱠ ᱫᱟᱲᱮ ᱚᱠᱟ ᱵᱚ ᱮᱦᱚᱵ ᱠᱮᱫᱟ, ᱚᱱᱟ ᱫᱚ ᱱᱮᱠᱥᱴ ᱤᱭᱟᱹ ᱨᱮᱫᱚ, ᱤᱭᱟᱹ ᱨᱮ, ᱫᱩᱯᱲᱩᱵ ᱨᱮ ᱱᱟᱯᱟᱭ ᱥᱟᱺᱦᱤᱡ ᱯᱨᱚᱛᱛᱮᱠ ᱡᱟᱭᱜᱟ ᱨᱮᱜᱮ ᱰᱮᱯᱷᱤᱱᱤᱴ ᱚᱠᱟ ᱵᱚ ᱠᱟᱹᱢᱤ ᱞᱟᱹᱜᱤᱫ, ᱚᱱᱟ ᱥᱟᱝᱜᱚᱴᱷᱚᱱᱤᱠ ᱫᱟᱲᱮ ᱪᱮᱛᱟᱱ ᱨᱮ ᱪᱮᱫ ᱵᱚ ᱧᱟᱧᱟᱢ ᱠᱟᱱᱟ, ᱚᱱᱟ ᱮᱡᱮᱱᱰᱟ ᱫᱚᱦᱚ ᱠᱟᱛᱮ ᱠᱟᱹᱢᱤ ᱠᱟᱛᱮ ᱠᱟᱹᱢᱤ ᱵᱚ ᱦᱟᱨᱟ ᱤᱫᱤᱭᱟ᱾ ᱟᱨ ᱯᱚᱨ ᱯᱚᱨ ᱵᱚ ᱦᱟᱨᱟ ᱤᱫᱤ ᱞᱮᱠᱷᱟᱱ, ᱛᱮᱦᱮᱧ ᱠᱟᱹᱡ ᱦᱟᱨᱟᱭᱮᱱᱟ, ᱜᱟᱯᱟ ᱚᱱᱟ ᱠᱷᱚᱱ ᱠᱟᱹᱡ ᱵᱚ ᱵᱮᱥᱤᱭᱟ, ᱢᱮᱭᱟᱝ ᱢᱤᱫ ᱫᱤᱱ ᱛᱮ ᱡᱷᱚᱛᱚ ᱠᱟᱹᱢᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱵᱚ ᱠᱟᱹᱢᱤ ᱯᱩᱨᱟᱹᱣ ᱜᱚᱫᱟ, ᱱᱚᱝᱠᱟᱱ ᱠᱟᱛᱷᱟ ᱫᱚ ᱵᱟᱝᱟ᱾ ᱢᱟᱱᱚᱛ ᱯᱟᱨᱜᱟᱱᱟ ᱵᱟᱵᱟ ᱟᱹᱰᱤ ᱱᱟᱯᱟᱭ ᱥᱟᱺᱦᱤᱡ ᱜᱮ ᱞᱟᱹᱭ ᱠᱟᱣᱟᱫ ᱵᱚᱣᱟᱭ᱾ ᱛᱚ ᱡᱚᱠᱷᱚᱱ ᱚᱠᱟ ᱫᱩᱲᱩᱵ ᱨᱮᱵᱚ ᱛᱟᱦᱮᱱ ᱠᱟᱱᱟ, ᱚᱠᱟ ᱞᱟᱹᱜᱤᱫ ᱵᱚ ᱪᱟᱞᱟᱜ ᱠᱟᱱᱟ, ᱚᱱᱟ ᱩᱭᱦᱟᱹᱨ ᱠᱟᱛᱮ ᱚᱱᱟ ᱵᱚ ᱯᱩᱨᱟᱹᱣ ᱞᱟᱹᱜᱤᱫ ᱜᱨᱟᱣᱩᱱᱰ ᱵᱚᱰᱤ ᱦᱚᱸ, ᱚᱠᱚᱭ ᱱᱚᱰᱮ ᱮᱨᱮᱧᱡᱽ ᱮᱫᱟᱭ ᱩᱱᱤ ᱦᱚᱸ, ᱟᱨ ᱚᱠᱚᱭ ᱵᱟᱦᱨᱮ ᱠᱷᱚᱱ ᱵᱚ ᱦᱤᱡᱩᱜ ᱠᱟᱱᱟ ᱩᱱᱠᱩ ᱦᱚᱸ ᱱᱚᱣᱟ ᱵᱟᱲᱟᱭ ᱠᱟᱛᱮ ᱡᱮ ᱱᱚᱣᱟ ᱫᱚᱵᱚ ᱯᱩᱨᱟᱹᱣ ᱦᱚᱴᱚ ᱠᱟᱜᱼᱟ ᱛᱮᱦᱮᱧ ᱫᱚ᱾ ᱛᱟᱨᱯᱚᱨᱮ ᱟᱨᱚ ᱱᱮᱠᱥᱴ ᱨᱮᱵᱚ ᱞᱟᱦᱟ ᱤᱫᱤᱜᱼᱟ᱾ ᱱᱚᱝᱠᱟ ᱠᱟᱛᱮ ᱪᱮᱛᱟᱱ ᱥᱮᱫ ᱵᱚ ᱨᱟᱠᱟᱵ ᱤᱫᱤ ᱞᱮᱱᱠᱷᱟᱱ ᱵᱟᱹᱭ ᱵᱟᱹᱭ ᱛᱮ ᱯᱩᱨᱟᱹᱣ ᱯᱩᱨᱟᱹᱣ ᱛᱮ, ᱟᱫᱚ ᱚᱠᱟ ᱨᱮᱜᱮ ᱵᱚ ᱯᱷᱮᱴᱮ ᱯᱷᱮᱴᱮᱜ ᱠᱟᱱᱟ ᱚᱸᱰᱮ ᱜᱮᱵᱚ ᱛᱟᱦᱮᱸ ᱞᱮᱱᱠᱷᱟᱱ ᱫᱚ ᱚᱱᱟ ᱫᱚ ᱴᱷᱤᱠ ᱠᱟᱹᱢᱤ ᱞᱮᱠᱟ ᱫᱚ ᱵᱟᱝ ᱦᱩᱭᱩᱜ ᱠᱟᱱᱟ᱾ ᱟᱨ ᱚᱱᱟ ᱤᱱᱥᱴᱨᱟᱠᱥᱚᱱ ᱤᱧ ᱦᱚᱸ ᱱᱤᱛᱚᱜ ᱫᱚᱧ ᱨᱤᱴᱟᱨᱮᱴᱟ, ᱡᱮ ᱵᱟᱲᱟᱭ ᱦᱚᱪᱚ ᱯᱮᱭᱟᱹᱧ ᱡᱮ ᱚᱱᱟ ᱚᱠᱟ ᱤᱱᱥᱴᱨᱟᱠᱥᱚᱱ ᱤᱥᱩ ᱠᱮᱫᱟ ᱛᱮᱦᱮᱧ ᱯᱚᱱᱚᱛ ᱯᱟᱨᱜᱟᱱᱟ ᱵᱟᱵᱟ ᱵᱮᱝᱜᱚᱞ ᱨᱤᱱᱤᱡ, ᱚᱱᱟ ᱮᱡᱮᱱᱰᱟ ᱪᱮᱛᱟᱱ ᱨᱮ ᱜᱟᱞᱢᱟᱨᱟᱣ ᱥᱩᱫᱷᱩ ᱫᱚ ᱵᱟᱝ ᱠᱟᱱᱟ, ᱮᱡᱮᱱᱰᱟ ᱨᱮᱭᱟᱜ ᱯᱩᱨᱟᱹ ᱥᱟᱠᱥᱮᱥ ᱡᱮᱢᱚᱱ ᱱᱚᱰᱮ ᱜᱮᱵᱚ ᱧᱮᱞ ᱧᱟᱢ ᱢᱟ, ᱛᱮᱦᱮᱧ ᱫᱚ ᱯᱩᱨᱟᱹ ᱩᱛᱟᱹᱨ ᱮᱱᱟ ᱱᱚᱣᱟ ᱠᱟᱹᱢᱤ ᱠᱚᱫᱚ᱾ 2 ᱪᱟᱸᱫᱚ 3 ᱪᱟᱸᱫᱚ ᱚᱱᱟ ᱚᱠᱛᱚ ᱵᱚ ᱮᱢᱟᱜᱼᱟ, ᱚᱱᱟ ᱮᱡᱮᱱᱰᱟ ᱪᱮᱛᱟᱱ ᱨᱮ ᱚᱠᱟ ᱵᱚ ᱰᱤᱥᱤᱥᱚᱱ ᱵᱚ ᱦᱟᱛᱟᱣ ᱞᱮᱫᱟ, ᱚᱱᱟ ᱢᱮᱴᱮᱨᱤᱭᱟᱞᱟᱭᱤᱡᱽ ᱟᱠᱟᱱᱟ᱾ ᱟᱨᱚ ᱚᱱᱠᱟᱜᱮ ᱟᱨᱚ ᱮᱴᱟᱜ ᱵᱚ ᱥᱟᱵᱟ, ᱟᱨ ᱵᱚ ᱞᱟᱦᱟ ᱤᱫᱤᱭᱟ᱾ ᱱᱚᱣᱟ ᱠᱨᱚᱢᱟᱱᱱᱚᱭᱮ ᱞᱟᱦᱟ ᱤᱫᱤ ᱨᱮᱭᱟᱜ ᱢᱤᱫᱴᱮᱱ ᱥᱤᱥᱴᱮᱢ ᱵᱟᱵᱚ ᱟᱹᱜᱩ ᱞᱮᱠᱷᱟᱱ ᱟᱵᱚ ᱫᱚ ᱚᱠᱟ ᱨᱮᱵᱚ ᱫᱩᱲᱩᱵ ᱟᱠᱟᱱᱟ ᱚᱸᱰᱮ ᱜᱮᱵᱚ ᱢᱩᱪᱟᱹᱫᱚᱜ ᱞᱮᱠᱟ ᱵᱩᱡᱷᱟᱹᱜ ᱠᱟᱱᱟ᱾ ᱟᱫᱚ ᱱᱚᱣᱟ ᱫᱚ ᱞᱟᱹᱭ ᱫᱚ ᱤᱧ ᱦᱚᱸ ᱫᱚᱢᱮ ᱵᱷᱚᱨᱥᱟ ᱫᱚ ᱵᱟᱹᱧ ᱵᱩᱡᱷᱟᱹᱣ ᱮᱫᱟ ᱡᱮ 7 ᱵᱚᱪᱷᱚᱨ ᱱᱚᱰᱮ ᱵᱚ ᱠᱟᱹᱢᱤ ᱠᱟᱫᱟ, ᱚᱱᱟ ᱦᱤᱥᱟᱹᱵ ᱛᱮᱜᱮ ᱱᱚᱣᱟ ᱠᱟᱛᱷᱟ ᱫᱚᱭ ᱞᱟᱹᱭ ᱠᱟᱫᱟ, 7 ᱵᱚᱪᱷᱚᱨ ᱠᱟᱹᱢᱤ ᱨᱮᱭᱟᱜ ᱟᱵᱚᱣᱟᱜ ᱨᱮᱡᱟᱞᱴ ᱪᱮᱫ ᱦᱩᱭ ᱠᱟᱱᱟ᱾ ᱛᱟᱦᱞᱮ ᱟᱨᱚ 7 ᱵᱚᱪᱷᱚᱨ ᱦᱚᱸ ᱯᱟᱪᱷᱮ ᱱᱚᱝᱠᱟ ᱜᱮ ᱦᱩᱭᱩᱜ᱾ ᱚᱱᱟᱛᱮ ᱢᱤᱫᱴᱮᱱ ᱰᱮᱯᱷᱤᱱᱤᱴ ᱢᱚᱱᱮ ᱡᱤᱣᱤ ᱠᱮᱴᱮᱡ ᱠᱟᱛᱮ ᱚᱠᱟ ᱵᱚᱰᱤ ᱵᱚ ᱛᱮᱭᱟᱨ ᱠᱮᱫᱟ, ᱚᱱᱟ ᱮᱡᱮᱱᱰᱟ ᱠᱚ ᱧᱮᱞ ᱴᱷᱤᱠᱟᱹ ᱠᱟᱛᱮ, ᱵᱩᱡᱽ ᱠᱟᱛᱮ, ᱟᱵᱚ ᱵᱚ ᱦᱤᱡᱩᱜᱼᱟ, ᱛᱮᱭᱟᱨ ᱠᱟᱛᱮ ᱟᱵᱚ ᱵᱚ ᱦᱤᱡᱩᱜᱼᱟ ᱵᱟᱦᱨᱮ ᱠᱷᱚᱱ ᱦᱚᱸ, ᱟᱨ ᱱᱚᱰᱮᱱ ᱠᱚᱦᱚᱸ ᱠᱟᱹᱢᱤ ᱦᱩᱭᱩᱜ ᱛᱟᱵᱚᱣᱟ᱾ ᱟᱨ ᱤᱧᱟᱹᱜ ᱛᱚᱨᱚᱯ ᱠᱷᱚᱱ ᱫᱚ ᱱᱚᱜᱼᱚᱭ ᱡᱮ ᱱᱚᱣᱟ ᱰᱤᱥᱤᱥᱚᱱ ᱵᱚ ᱦᱟᱛᱟᱣ ᱠᱮᱫᱟ, ᱤᱧᱟᱹᱜ ᱢᱚᱱᱮ ᱦᱩᱭᱩᱜ ᱠᱟᱱᱟ ᱱᱟᱝ ᱱᱚᱣᱟ ᱰᱤᱥᱤᱥᱚᱱ ᱨᱮ ᱱᱟᱯᱟᱭ ᱢᱟ ᱡᱷᱚᱛᱚ ᱜᱮ ᱢᱮᱱᱟᱜ, ᱤᱧ ᱛᱚᱨᱚᱯ ᱠᱷᱚᱱ ᱫᱚ ᱚᱱᱟ ᱪᱮᱛᱟᱱ ᱨᱮ ᱛᱷᱩᱢ ᱦᱚᱸ ᱟᱫᱚᱧ ᱪᱟᱞ ᱟᱵᱚ ᱠᱟᱱᱟ, ᱟᱨ ᱤᱱᱟᱹ ᱛᱷᱩᱢ ᱮᱢ ᱠᱟᱛᱮ ᱜᱮ ᱱᱚᱣᱟ ᱫᱚᱧ ᱢᱩᱪᱟᱹᱫ ᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱥᱤᱫᱩ ᱠᱟᱹᱱᱦᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱣᱟ ᱜᱚᱨᱟᱢ ᱢᱟᱹᱡᱷᱤ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱣᱟ ᱜᱚᱨᱟᱢ ᱢᱟᱹᱡᱷᱤ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱣᱟ ᱟᱛᱳ ᱨᱮᱱ ᱢᱟᱹᱡᱷᱤ ᱵᱟᱵᱟ ᱦᱚᱯᱚᱱ ᱠᱚ ᱦᱚᱯᱚᱱ ᱮᱨᱟ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱫᱚ ᱢᱚᱜᱽᱨᱟ ᱢᱩᱞᱩᱠ ᱯᱟᱨᱜᱟᱱᱟ ᱵᱟᱵᱟ ᱱᱚᱢᱨᱚᱪᱚᱨᱚᱱ ᱦᱟᱸᱥᱫᱟᱣᱟᱜ ᱥᱟᱶᱛᱮ ᱥᱮᱨᱮᱧ ᱵᱚᱱ ᱟᱸᱡᱚᱢ ᱜᱚᱫ ᱞᱮᱜᱮ᱾ ᱡᱚᱦᱟᱨ, ᱡᱚᱦᱟᱨ, ᱢᱚᱦᱮᱱᱫᱨᱚ ᱵᱟᱵᱟ, ᱡᱚᱦᱟᱨ᱾ ᱢᱟ ᱥᱟᱱᱟᱢ ᱠᱚᱜᱮ ᱡᱚᱦᱟᱨ᱾ ᱟᱲᱟᱝ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾